ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱯᱷᱤᱭᱩᱪᱟᱨ ᱨᱮ ᱠᱤᱪᱷᱩ ᱜᱟᱱ ᱮᱴᱠᱮᱴᱚᱬᱮ ᱦᱩᱭᱩᱜ ᱞᱟᱹᱜᱤᱫᱼᱟ, ᱛᱚ ᱚᱱᱟ ᱮᱴᱠᱮᱴᱚᱬᱮ ᱵᱟᱠᱷᱨᱟ ᱛᱮ ᱪᱤᱠᱟᱹᱛᱮ ᱱᱤᱛ ᱠᱷᱚᱡ ᱥᱟᱵᱫᱷᱟᱱ ᱵᱚᱱ ᱛᱟᱦᱮᱱᱟ, ᱚᱱᱟ ᱵᱟᱠᱷᱨᱟ ᱱᱚᱣᱟ ᱵᱷᱤᱰᱤᱭᱳ ᱫᱚ᱾ ᱟᱨ ᱥᱯᱮᱥᱟᱞᱤ ᱠᱩᱲᱤ ᱠᱚ ᱵᱟᱠᱷᱨᱟ ᱱᱚᱣᱟ ᱵᱷᱤᱰᱤᱭᱳ ᱫᱚ, ᱪᱮᱫᱟᱜ ᱥᱮ ᱴᱨᱮᱱᱰᱤᱝ ᱨᱮ ᱪᱟᱹᱞᱩ ᱟᱠᱟᱱᱟ, ᱱᱤᱛᱚᱜ ᱢᱮᱱᱟᱜ ᱠᱟᱜᱼᱟ ᱥᱟᱹᱲᱤ ᱡᱮᱠᱮᱴ ᱢᱮᱪᱤᱝ ᱵᱟᱸᱫᱮ᱾ ᱥᱟᱹᱨᱤᱜᱮ, ᱢᱟᱱᱮ ᱥᱟᱹᱲᱤ ᱟᱨ ᱡᱮᱠᱮᱴ, ᱢᱟᱱᱮ ᱫᱩᱱᱤᱭᱟᱹ ᱨᱮᱱ ᱡᱷᱚᱛᱚ ᱠᱩᱲᱤ ᱢᱤᱫ ᱨᱚᱠᱚᱢᱟᱜ, ᱢᱮᱱᱫᱚ ᱢᱮᱪᱤᱝ ᱠᱚ ᱵᱟᱸᱫᱮᱜ ᱠᱟᱱᱟ ᱱᱤᱛᱚᱜ᱾ ᱯᱩᱨᱟᱹ ᱴᱨᱮᱱᱰᱤᱝ ᱨᱮ ᱱᱚᱣᱟ ᱢᱮᱱᱟᱜ ᱠᱟᱜᱼᱟ᱾ ᱟᱨ ᱚᱱᱟ ᱠᱷᱟᱹᱛᱤᱨ ᱜᱮ ᱱᱚᱣᱟ ᱵᱷᱤᱰᱤᱭᱳ ᱦᱟᱸᱜ ᱤᱧ ᱵᱮᱱᱟᱣᱮᱫᱼᱟ᱾ ᱟᱜᱟᱢ ᱫᱤᱱ ᱨᱮ ᱮᱴᱠᱮᱴᱚᱬᱮ ᱦᱩᱭ ᱨᱮᱱᱟᱜ ᱟᱹᱰᱤ ᱜᱟᱱ 99% ᱪᱟᱱᱥ ᱢᱮᱱᱟᱜ ᱠᱟᱜᱼᱟ᱾ ᱡᱩᱫᱤ ᱵᱟᱝ ᱦᱩᱭ ᱞᱮᱱᱟ ᱛᱚᱵᱮ ᱢᱟ ᱦᱟᱸᱜ ᱴᱷᱤᱠ ᱜᱮᱭᱟ, ᱡᱩᱫᱤ ᱮᱴᱠᱮᱴᱚᱬᱮ ᱦᱩᱭᱩᱜᱼᱟ ᱩᱱ ᱡᱚᱠᱷᱟ ᱨᱟᱜ ᱦᱚᱸ ᱵᱟᱢ ᱫᱟᱲᱮᱭᱟᱜᱼᱟ ᱥᱮ ᱞᱟᱸᱫᱟ ᱦᱚᱸ ᱵᱟᱢ ᱫᱟᱲᱮᱭᱟᱜᱼᱟ᱾ ᱛᱟᱞᱟ ᱫᱚᱨᱭᱟ ᱨᱮᱢ ᱛᱟᱦᱮᱸ ᱠᱚᱜᱼᱟ, ᱥᱮ ᱦᱟᱱᱟ ᱠᱟᱛᱟ ᱥᱮ ᱱᱚᱣᱟ ᱠᱟᱛᱟ, ᱚᱠᱟ ᱥᱮᱱ ᱦᱚᱸ ᱵᱟᱢ ᱪᱟᱞᱟᱣ ᱫᱟᱲᱮᱭᱟᱜᱼᱟ᱾ ᱜᱚᱴᱟ ᱯᱟᱲᱟ ᱜᱮ ᱧᱩᱛᱟᱹᱛ ᱜᱮ ᱧᱮᱞᱚᱜᱼᱟ᱾ ᱛᱚ ᱠᱟᱛᱷᱟ ᱫᱚ ᱦᱩᱭᱩᱜ ᱠᱟᱱᱟ, ᱠᱤᱪᱷᱩ ᱫᱤᱱ ᱦᱩᱭᱱᱟ ᱥᱟᱹᱲᱤ ᱡᱮᱠᱮᱴ ᱢᱮᱪᱤᱝ ᱵᱟᱸᱫᱮ ᱨᱮᱱᱟᱜ ᱴᱨᱮᱱᱰᱤᱝ ᱪᱟᱹᱞᱩ ᱟᱠᱟᱱᱟ᱾ ᱟᱯᱮ ᱚᱱᱟ ᱯᱷᱳᱴᱳ ᱠᱚᱧ ᱧᱮᱞ ᱦᱚᱪᱚ ᱫᱟᱲᱮᱭᱟᱯᱮ ᱛᱟᱵᱚᱱᱟ᱾ ᱢᱟᱱᱮ ᱟᱨᱟᱜ ᱥᱟᱹᱲᱤ, ᱦᱮᱸᱫᱮ ᱥᱟᱹᱲᱤ, ᱢᱟᱱᱮ ᱤᱱᱟᱹ ᱯᱚᱨᱮ ᱠᱟᱹᱴᱤᱡ ᱤᱱᱠᱟᱹ ᱱᱟᱥᱮ ᱱᱟᱥᱮ ᱦᱮᱸᱫᱮ, ᱱᱚᱜᱼᱚ ᱱᱚᱝᱠᱟ ᱡᱮ ᱵᱷᱮᱜᱟᱨ ᱵᱷᱮᱜᱟᱨ ᱞᱤᱞ ᱥᱟᱹᱲᱤ ᱠᱚ, ᱱᱚᱜᱼᱚ ᱱᱚᱝᱠᱟᱱᱟᱜ ᱵᱷᱮᱜᱟᱨ ᱵᱷᱮᱜᱟᱨ ᱥᱟᱹᱲᱤ ᱟᱨ ᱡᱮᱠᱮᱴ ᱪᱮᱛᱟᱱ ᱨᱮ ᱟᱹᱰᱤᱜᱟᱱ ᱠᱩᱲᱤ ᱱᱤᱛᱚᱜ ᱨᱤᱞᱥ ᱠᱚ ᱵᱮᱱᱟᱣᱮᱫᱼᱟ ᱟᱨ ᱵᱟᱝ ᱯᱷᱳᱴᱳ ᱠᱚᱠᱚ ᱵᱷᱟᱭᱨᱟᱞᱮᱫᱼᱟ᱾ ᱢᱟᱱᱮ ᱚᱱᱟ ᱯᱷᱳᱴᱳ ᱠᱷᱚᱡ ᱜᱮ ᱨᱤᱞᱥ ᱥᱮᱨᱮᱧ ᱠᱚᱠᱚ ᱞᱟᱴᱷᱟ ᱟᱜ ᱠᱟᱱᱛᱮ ᱥᱴᱳᱨᱤ ᱠᱚᱨᱮ ᱠᱚ ᱫᱚᱦᱚᱭᱮᱫᱼᱟ᱾ ᱛᱚ ᱚᱱᱮ ᱚᱱᱠᱟ᱾ ᱛᱚ ᱱᱤᱛᱚᱜ ᱫᱚ ᱦᱟᱸᱜ ᱠᱩᱥᱤ ᱵᱩᱡᱷᱟᱹᱜ ᱠᱟᱱᱟ, ᱪᱮᱫᱟᱜ ᱥᱮ ᱟᱵᱷᱨᱮᱡᱽ ᱠᱩᱲᱤ ᱦᱚᱸ ᱚᱱᱟ ᱥᱟᱹᱲᱤ ᱡᱮᱠᱮᱴ ᱢᱮᱪᱤᱝ ᱵᱟᱸᱫᱮ ᱛᱮᱫᱚ ᱠᱷᱩᱵ ᱪᱚᱨᱚᱠᱮ ᱧᱮᱞᱚᱜᱼᱟ᱾ ᱢᱮᱱᱫᱚ ᱮᱠᱫᱚᱢ ᱞᱟᱹᱭ ᱜᱟᱱᱚᱜᱚᱜᱼᱟ ᱦᱤᱨᱳᱭᱤᱱ ᱞᱮᱠᱟ, ᱯᱩᱨᱟᱹ ᱦᱤᱱᱫᱤ ᱦᱤᱨᱳᱭᱤᱱ, ᱵᱚᱞᱤᱣᱩᱰ ᱦᱚᱞᱤᱣᱩᱰ ᱠᱚᱨᱮᱱ ᱥᱟᱣᱩᱛᱷ ᱦᱤᱨᱳᱭᱤᱱ ᱞᱮᱠᱟ ᱠᱚ ᱧᱮᱞᱚᱜ ᱠᱟᱱᱟ, ᱢᱟᱱᱮ ᱚᱱᱟ ᱥᱟᱹᱲᱤ ᱡᱮᱠᱮᱴ ᱢᱮᱪᱤᱝ ᱵᱟᱸᱫᱮ ᱛᱮ᱾ ᱟᱫᱚ ᱚᱱᱟ ᱠᱷᱟᱹᱛᱤᱨ ᱟᱵᱚᱨᱮᱱ ᱠᱩᱲᱤ ᱠᱚ ᱡᱚᱛᱚ ᱦᱚᱲ ᱠᱚᱜᱮ ᱚᱱᱟ ᱟᱯᱥ ᱠᱚ ᱤᱭᱩᱡᱽ ᱮᱜᱼᱟ, ᱢᱮᱱᱫᱚ ᱚᱱᱟ ᱫᱚ ᱦᱟᱸᱜ AI ᱠᱟᱱᱟ᱾ ᱛᱚ ᱚᱱᱟ ᱦᱟᱸᱜ ᱠᱚ ᱤᱭᱩᱡᱽ ᱮᱜᱼᱟ, ᱤᱭᱩᱡᱽ ᱠᱟᱛᱮᱫ ᱦᱟᱸᱜ ᱡᱟᱦᱩ ᱯᱷᱳᱴᱳ ᱠᱚᱠᱚ ᱟᱲᱟᱜᱮᱜᱼᱟ, ᱟᱹᱰᱤ ᱵᱷᱟᱹᱜᱤ ᱠᱚ ᱧᱮᱞᱚᱜ ᱠᱟᱱᱟ, ᱚᱱᱟ ᱟᱹᱰᱤ ᱵᱮᱥ ᱠᱟᱛᱷᱟ᱾ ᱞᱟᱭᱤᱠ ᱠᱚ, ᱥᱮᱭᱟᱨ ᱠᱚ ᱦᱤᱡᱩᱜ ᱠᱟᱱᱟ, ᱠᱚᱢᱮᱱᱴ ᱠᱚ ᱥᱮᱴᱮᱨᱚᱜ ᱠᱟᱱᱟ, ᱠᱩᱥᱤ ᱵᱩᱡᱷᱟᱹᱜ ᱠᱟᱱᱟ᱾ ᱟᱫᱚ ᱯᱷᱨᱤ ᱛᱮᱢᱟ ᱦᱟᱸᱜ ᱩᱱᱤ ᱢᱟ ᱵᱟᱭ ᱠᱚᱨᱟᱣ ᱟᱢᱟᱭ, ᱱᱤᱛᱚᱜ ᱫᱚ ᱯᱷᱨᱤ ᱛᱮ ᱠᱚᱨᱟᱣ ᱟᱢ ᱠᱟᱱᱟ᱾ ᱯᱷᱨᱤ ᱛᱮ ᱠᱚᱨᱟᱣ ᱵᱟᱠᱷᱨᱟ ᱛᱮᱦᱚᱸ ᱛᱚ ᱠᱤᱪᱷᱩ ᱜᱟᱱ ᱰᱟᱴᱟ ᱢᱟ ᱮᱢ ᱛᱮ ᱦᱩᱭᱟᱢ ᱠᱟᱱᱟ᱾ ᱟᱢᱟᱜ ᱯᱟᱨᱥᱚᱱᱟᱞ ᱤᱱᱯᱷᱚᱨᱢᱮᱥᱚᱱ ᱠᱚ ᱠᱤᱪᱷᱩ ᱜᱟᱱ, ᱟᱹᱰᱤ ᱰᱷᱮᱨ ᱵᱟᱝ ᱨᱮᱦᱚᱸ ᱠᱤᱪᱷᱩ ᱜᱟᱱ ᱮᱢ ᱛᱮ ᱦᱩᱭᱩᱜᱼᱟ᱾ ᱛᱚ ᱡᱟᱦᱟᱸ ᱞᱮᱠᱟ ᱡᱤᱭᱳ ᱯᱷᱨᱤ ᱛᱮ ᱦᱮᱡ ᱞᱮᱱᱟᱭ ᱡᱚᱠᱷᱚᱱ ᱯᱩᱭᱞᱩ, ᱚᱠᱚᱭ ᱠᱚᱯᱮ ᱩᱭᱦᱟᱹᱨ ᱛᱤᱭᱳᱜ ᱠᱟᱜᱼᱟ ᱥᱮ ᱵᱟᱝᱟ? ᱟᱞᱮ ᱠᱚᱫᱚ ᱯᱩᱨᱟᱹ ᱚᱱᱟ ᱡᱟᱢᱟᱱᱟ ᱨᱮᱱ ᱦᱚᱲ ᱠᱟᱱᱟᱞᱮ᱾ ᱡᱤᱭᱳ ᱡᱚᱠᱷᱚᱱ ᱯᱩᱭᱞᱩ ᱦᱮᱡ ᱮᱱᱟ, ᱟᱞᱮ ᱞᱮ ᱞᱟᱹᱭᱮᱫᱼᱟ, "ᱪᱮᱫ ᱥᱤᱢ ᱠᱟᱱᱟ, ᱯᱷᱨᱤ ᱛᱮᱠᱚ ᱮᱢᱚᱜ ᱠᱟᱱᱟ, ᱟᱫᱷᱟᱨ ᱠᱟᱨᱰ ᱠᱚ ᱠᱚᱠᱚᱭ ᱠᱟᱱᱟ ᱟᱨ ᱯᱷᱨᱤ ᱛᱮᱠᱚ ᱮᱢᱚᱜ ᱠᱟᱱᱟ᱾" ᱛᱚ ᱵᱷᱟᱹᱵᱤ ᱛᱟᱵᱚᱱ ᱯᱮ, ᱩᱱᱤ ᱯᱷᱨᱤ ᱛᱮ ᱮᱢᱚᱜ ᱵᱟᱠᱷᱨᱟ ᱦᱚᱸ ᱟᱫᱷᱟᱨ ᱠᱟᱨᱰ ᱮ ᱦᱟᱛᱟᱣᱮᱫ ᱛᱟᱦᱮᱸᱫ ᱟᱭ ᱡᱤᱭᱳ ᱥᱤᱢ ᱵᱟᱞᱟ᱾ ᱢᱤᱫ ᱥᱮᱨᱢᱟ ᱨᱚᱯᱚᱲ ᱯᱮ, ᱢᱮᱱᱠᱷᱟᱱ ᱠᱷᱟᱹᱞᱤ ᱟᱫᱷᱟᱨ ᱠᱟᱨᱰ ᱫᱚᱨᱠᱟᱨᱚᱜᱼᱟ, ᱟᱫᱚ ᱪᱮᱫ ᱦᱚᱸ ᱵᱟᱝ᱾ ᱟᱞᱮ ᱞᱮ ᱵᱷᱟᱹᱵᱤ ᱠᱮᱜᱼᱟ, ᱚ, ᱟᱫᱷᱟᱨ ᱠᱟᱨᱰ ᱫᱚᱨᱠᱟᱨᱚᱜᱼᱟ, ᱴᱷᱤᱠ ᱜᱮᱭᱟ, ᱟᱫᱷᱟᱨ ᱠᱟᱨᱰ ᱞᱮ ᱮᱢ ᱠᱮᱜᱼᱟ᱾ ᱤᱱᱟᱹ ᱯᱚᱨᱮ ᱯᱷᱨᱤ ᱛᱮ ᱥᱤᱢ ᱮ ᱮᱢ ᱮᱱᱟᱭ ᱢᱤᱫ ᱥᱮᱨᱢᱟ ᱪᱟᱹᱞᱩ ᱵᱟᱠᱷᱨᱟ᱾ ᱚᱱᱟᱨᱮ ᱱᱚᱝᱠᱟ ᱞᱮ ᱯᱟᱹᱨᱠᱟᱹᱣ ᱮᱱᱟ, ᱱᱚᱝᱠᱟ ᱞᱮ ᱯᱟᱹᱨᱠᱟᱹᱣ ᱮᱱᱟ, ᱟᱨ ᱢᱟ ᱡᱤᱭᱳ ᱵᱟᱝᱠᱷᱟᱱ ᱵᱟᱞᱮ ᱵᱟᱧᱪᱟᱣ ᱫᱟᱲᱮᱭᱟᱜᱼᱟ᱾ ᱚᱱᱟ ᱯᱚᱨᱤᱥᱛᱷᱤᱛᱤ ᱦᱮᱡ ᱮᱱᱟ᱾ ᱢᱩᱪᱟᱹᱫ ᱨᱮ ᱢᱤᱫ ᱥᱮᱨᱢᱟ ᱯᱚᱨᱮ, ᱤᱱᱟᱹ ᱯᱚᱨᱮ ᱯᱩᱭᱥᱟᱹᱭ ᱞᱟᱹᱜᱩ ᱠᱮᱜᱼᱟᱭ, ᱱᱤᱱᱟᱹᱜ ᱴᱟᱠᱟ ᱨᱤᱪᱟᱨᱡᱽ ᱞᱮᱠᱷᱟᱱ ᱱᱤᱱᱟᱹᱜ ᱴᱟᱠᱟ, ᱢᱟᱱᱮ ᱱᱤᱱᱟᱹᱜ MB data ᱧᱟᱢᱚᱜᱼᱟ, ᱱᱤᱱᱟᱹᱜ GB data ᱧᱟᱢᱚᱜᱼᱟ᱾ ᱤᱱᱟᱹ ᱯᱚᱨᱮ ᱵᱟᱫᱽᱫᱷᱚ ᱨᱤᱪᱟᱨᱡᱽ᱾ ᱟᱨ ᱩᱱᱤ ᱚᱸᱰᱮ ᱴᱷᱤᱠᱟᱹ ᱠᱮᱜᱼᱟᱭ, ᱡᱚᱠᱷᱚᱱ ᱟᱫᱷᱟᱨ ᱠᱟᱨᱰ ᱠᱚ ᱤᱫᱤ ᱠᱮᱜᱼᱟᱭ, ᱦᱟᱸᱰᱮ ᱧᱮᱞ ᱠᱮᱜᱼᱟᱭ ᱱᱩᱱᱟᱹᱜ ᱦᱚᱲ ᱤᱧᱟᱹᱜ ᱯᱷᱨᱤ ᱛᱮ ᱥᱤᱢ ᱠᱚ ᱤᱭᱩᱡᱽ ᱮᱜᱼᱟ, ᱢᱮᱱᱫᱚ ᱱᱤᱛᱚᱜ ᱦᱟᱸᱜ ᱱᱩᱠᱩ ᱫᱚ ᱵᱚᱠᱟᱧ ᱵᱮᱱᱟᱣ ᱟᱠᱟᱫ ᱠᱚᱣᱟ, ᱱᱩᱠᱩᱧ ᱯᱟᱜᱽᱞᱟ ᱦᱚᱪᱚ ᱠᱚᱣᱟ ᱰᱟᱴᱟ ᱛᱮ᱾ ᱤᱱᱟᱹ ᱛᱟᱭᱚᱢ ᱤᱧ ᱦᱟᱸᱜ ᱯᱩᱭᱥᱟᱹᱧ ᱞᱟᱹᱜᱩ ᱜᱚᱫ ᱠᱟᱜᱼᱟ᱾ ᱟᱨ ᱚᱱᱟ ᱜᱮ ᱦᱩᱭᱱᱟ᱾ ᱯᱟᱜᱽᱞᱟᱭᱮᱱᱟ ᱠᱚ, ᱟᱫᱷᱟᱨ ᱠᱟᱨᱰ ᱢᱟ ᱟᱡ ᱴᱷᱮᱡ ᱯᱩᱨᱟᱹ ᱯᱟᱨᱥᱚᱱᱟᱞ ᱤᱱᱯᱷᱚᱨᱢᱮᱥᱚᱱ ᱡᱚᱛᱚᱱᱟᱜ ᱮ ᱴᱷᱤᱠᱟᱹ ᱠᱮᱜᱼᱟ, ᱱᱚᱣᱟ ᱮᱨᱤᱭᱟ ᱨᱮᱱ ᱱᱤᱱᱟᱹᱜ, ᱦᱟᱱᱟ ᱮᱨᱤᱭᱟ ᱨᱮᱱ ᱱᱤᱱᱟᱹᱜ᱾ ᱤᱱᱟᱹ ᱯᱚᱨᱮ ᱯᱩᱭᱥᱟᱹᱭ ᱞᱟᱹᱜᱩ ᱠᱮᱜᱼᱟ, ᱡᱚᱛᱚ ᱦᱚᱲ ᱠᱚ ᱨᱤᱪᱟᱨᱡᱽ ᱠᱮᱜᱼᱟ, ᱵᱟᱫᱽᱫᱷᱚᱭᱮᱱᱟ ᱠᱚ, ᱯᱟᱜᱽᱞᱟ ᱪᱟᱵᱟ ᱞᱮᱱᱟ ᱠᱚ ᱥᱮ᱾ ᱮᱠᱡᱟᱠᱴᱞᱤ ᱚᱱᱠᱟ ᱜᱮ ᱱᱤᱛᱚᱜ ᱡᱟᱦᱟᱸ ᱯᱷᱨᱤ ᱡᱟᱢᱟᱱᱟ, AI ᱠᱚᱛᱮ ᱡᱟᱦᱟᱸ ᱯᱷᱳᱴᱳ ᱠᱚ, ᱵᱷᱤᱰᱤᱭᱳ ᱠᱚ ᱟᱵᱚ ᱵᱚᱱ ᱵᱮᱱᱟᱣᱮᱜᱼᱟ ᱥᱚᱨᱴ ᱴᱟᱭᱤᱢ ᱨᱮ, ᱟᱹᱰᱤ ᱠᱩᱥᱤ ᱵᱩᱡᱷᱟᱹᱜ ᱠᱟᱱᱟ, ᱴᱷᱤᱠ ᱜᱮᱭᱟ, ᱵᱮᱱᱟᱣᱮᱜᱼᱟ ᱵᱚᱱ᱾ ᱛᱚ ᱚᱱᱠᱟ ᱜᱮ ᱱᱤᱛᱚᱜ ᱯᱷᱨᱤ ᱛᱮ ᱦᱟᱸᱜ ᱪᱟᱹᱞᱩᱜ ᱠᱟᱱᱟ, ᱴᱷᱤᱠ ᱜᱮᱭᱟ, ᱯᱟᱨᱥᱚᱱᱟᱞ ᱠᱤᱪᱷᱩ ᱜᱟᱱ ᱤᱱᱯᱷᱚᱨᱢᱮᱥᱚᱱ ᱩᱱᱤ ᱦᱟᱛᱟᱣᱮᱜᱼᱟᱭ᱾ ᱟᱜᱟᱢ ᱫᱤᱱ ᱨᱮ ᱱᱚᱣᱟ ᱜᱮ ᱦᱟᱸᱜ ᱯᱩᱭᱥᱟᱹ ᱜᱚᱫ ᱠᱟᱜᱼᱟᱭ, ᱩᱱ ᱡᱚᱠᱷᱟᱜ ᱵᱚᱱ ᱵᱟᱫᱽᱫᱷᱚᱜᱼᱟ, ᱵᱟᱝᱟ ᱦᱟᱯᱮ ᱯᱩᱭᱥᱟᱹᱧ ᱮᱢ ᱞᱮᱜᱮ᱾ ᱡᱟᱥᱴ ᱯᱷᱳᱴᱳ ᱢᱤᱫᱴᱟᱝ ᱚᱱᱟ ᱥᱟᱹᱲᱤ ᱡᱟᱠᱮᱴ ᱢᱮᱪᱤᱝ ᱵᱟᱸᱫᱮ ᱠᱷᱟᱹᱛᱤᱨ ᱯᱩᱭᱥᱟᱹ ᱵᱚᱱ ᱮᱢᱚᱜᱼᱟ᱾ ᱮᱠ ᱨᱮ ᱯᱩᱭᱥᱟᱹ ᱢᱟ ᱪᱟᱞᱟᱣᱮᱱᱟ, ᱩᱱᱤ ᱵᱤᱡᱽᱱᱮᱥ ᱠᱮᱜᱼᱟᱭ, ᱛᱟᱨᱯᱚᱨᱮ ᱟᱵᱚᱣᱟᱜ ᱤᱱᱯᱷᱚᱨᱢᱮᱥᱚᱱ, ᱯᱟᱨᱥᱚᱱᱟᱞ ᱤᱱᱯᱷᱚᱨᱢᱮᱥᱚᱱ ᱦᱚᱸ ᱪᱟᱞᱟᱣᱮᱱᱟ᱾ ᱟᱜᱟᱢ ᱫᱤᱱ ᱨᱮ ᱟᱫᱚ ᱱᱚᱜᱼᱚᱭ ᱯᱷᱳᱴᱳ ᱠᱚ, ᱪᱚᱨᱚᱠ ᱪᱚᱨᱚᱠ ᱯᱷᱳᱴᱳ ᱠᱚ, ᱱᱚᱝᱠᱟ ᱜᱮ ᱢᱤᱫ ᱫᱤᱱ ᱦᱤᱞᱳᱜ ᱟᱵᱚᱣᱟᱜ ᱚᱱᱠᱟᱱ ᱯᱷᱳᱴᱳ ᱦᱤᱡᱩᱜᱼᱟ ᱥᱳᱥᱟᱞ ᱢᱤᱰᱤᱭᱟ ᱨᱮ᱾ ᱱᱚᱣᱟ ᱢᱟ ᱥᱟᱹᱲᱤ ᱡᱟᱠᱮᱴ ᱢᱮᱪᱤᱝ ᱵᱟᱸᱫᱮ, ᱩᱱ ᱡᱚᱠᱷᱟᱜ ᱫᱚ ᱥᱟᱹᱲᱤ ᱡᱟᱠᱮᱴ ᱢᱮᱪᱤᱝ ᱵᱟᱸᱫᱮ ᱫᱚ ᱵᱟᱝ ᱛᱟᱦᱮᱸ ᱠᱚᱜᱼᱟ, ᱢᱮᱫ ᱱᱟᱣᱟ ᱛᱮ ᱛᱟᱦᱮᱸ ᱠᱚᱜᱼᱟ, ᱱᱟᱛᱮ ᱫᱚ ᱪᱮᱫ ᱦᱚᱸ ᱵᱟᱝ ᱛᱟᱦᱮᱸ ᱠᱚᱜᱼᱟ᱾ ᱛᱚ ᱵᱷᱟᱹᱵᱤ ᱛᱟᱵᱚᱱ ᱯᱮ, ᱚᱱᱟ ᱥᱤᱪᱩᱭᱮᱥᱚᱱ ᱨᱮ ᱟᱵᱚᱣᱟᱜ ᱯᱷᱤᱞᱤᱝᱥ ᱚᱠᱟ ᱞᱮᱠᱟ ᱦᱤᱡᱩᱜᱼᱟ, ᱵᱷᱟᱹᱵᱤ ᱛᱟᱵᱚᱱ ᱯᱮ᱾ ᱚᱱᱮ ᱥᱮᱨᱮᱧ ᱵᱟᱹᱱᱩᱜᱼᱟ, ᱯᱷᱤᱞᱤᱝᱥ ᱥᱮᱨᱮᱧ ᱥᱟᱣᱩᱛᱷ ᱨᱮ, ᱚᱱᱮ ᱚᱱᱠᱟ ᱵᱩᱡᱷᱟᱹᱜᱼᱟ, ᱚᱱᱠᱟ ᱵᱚᱱ ᱯᱷᱤᱞ ᱩᱛᱟᱹᱨᱟ᱾ ᱥᱟᱹᱨᱤ ᱠᱟᱛᱷᱟᱧ ᱞᱟᱹᱭᱮᱜᱼᱟ, ᱡᱩᱫᱤ ᱱᱟᱛᱮ ᱨᱮ ᱦᱚᱲᱢᱚ ᱯᱩᱨᱟᱹ ᱥᱟᱵᱟᱜ ᱜᱮᱭᱟ ᱟᱨ ᱪᱮᱛᱟᱱ ᱨᱮ ᱢᱮᱫ ᱱᱟᱣᱟ ᱫᱚ ᱟᱵᱚᱣᱟᱜ ᱠᱟᱱᱟ, ᱟᱵᱚ ᱵᱚᱱ ᱵᱷᱟᱹᱵᱤᱭᱟ, ᱱᱚᱣᱟ ᱫᱚ ᱪᱤᱠᱟᱹᱛᱮ ᱦᱩᱭᱱᱟ, ᱪᱤᱠᱟᱹᱛᱮ ᱦᱩᱭᱱᱟ? ᱟᱫᱚ ᱜᱚᱴᱟᱢ ᱚᱞᱮᱜᱼᱟ, ᱯᱷᱳᱱ ᱠᱟᱛᱮ ᱮᱢ ᱢᱮᱛᱟ ᱠᱚ ᱠᱟᱱᱟ, ᱱᱚᱜᱼᱚᱭ ᱡᱮ ᱚᱠᱟ ᱯᱷᱳᱴᱳ ᱵᱷᱟᱭᱨᱟᱞᱚᱜ ᱠᱟᱱᱟ, ᱚᱱᱟ ᱫᱚ ᱤᱧᱟᱹᱜ ᱫᱚ ᱵᱟᱝ ᱠᱟᱱᱟ᱾ ᱱᱤᱛᱚᱜ ᱫᱚ ᱯᱷᱳᱱ ᱠᱟᱛᱮᱫ ᱜᱮᱢ ᱢᱮᱛᱟ ᱠᱚ ᱠᱟᱱᱟ, ᱡᱩᱫᱤ ᱡᱟᱦᱟᱸᱭ ᱠᱚ ᱠᱩᱞᱤᱭᱮᱫ ᱢᱮ, "ᱟᱪᱪᱷᱟ, ᱱᱚᱜᱼᱚᱭ ᱡᱮ ᱥᱟᱹᱲᱤ ᱡᱮᱠᱮᱴ ᱢᱮᱪᱤᱝ ᱵᱟᱸᱫᱮ ᱟᱨᱟᱜ ᱥᱟᱹᱲᱤ ᱛᱮ ᱱᱩᱭ ᱫᱚ ᱚᱠᱚᱭ?" "ᱵᱟᱝᱟ, ᱤᱧ ᱠᱟᱱ ᱜᱤᱭᱟᱹᱧ, ᱤᱧ ᱠᱟᱱ ᱜᱤᱭᱟᱹᱧ ᱦᱟᱸᱜ᱾" ᱱᱤᱛᱚᱜ ᱫᱚ ᱱᱤᱡᱮ ᱛᱮᱢ ᱞᱟᱹᱭᱮᱜᱼᱟ, "ᱤᱧ ᱠᱟᱱ ᱜᱤᱭᱟᱹᱧ᱾" ᱟᱨᱦᱚᱸᱢ ᱞᱟᱹᱭᱟᱠᱚ ᱠᱟᱱᱟ, "ᱱᱚᱜᱼᱚᱭ ᱢᱤᱫᱴᱮᱱ ᱯᱷᱳᱴᱳ ᱵᱷᱮᱡᱟ ᱠᱟᱜ ᱟᱹᱧ, ᱯᱳᱥᱴ ᱠᱟᱜ ᱟᱹᱧ ᱯᱷᱮᱥᱵᱩᱠ ᱨᱮ, ᱠᱚᱢᱮᱱᱴ ᱯᱮ᱾" ᱟᱨᱦᱚᱸ ᱦᱟᱸᱜ ᱮᱢ ᱞᱟᱹᱭᱮᱜᱼᱟ, "ᱪᱮᱫ ᱞᱮᱠᱟᱧ ᱧᱮᱞᱚᱜ ᱠᱟᱱᱟ, ᱤᱧ ᱠᱟᱱ ᱜᱤᱭᱟᱹᱧ᱾" ᱩᱱ ᱡᱚᱠᱷᱟᱜ ᱡᱚᱠᱷᱚᱱ ᱦᱟᱸᱜ ᱥᱟᱵᱟᱜ ᱦᱚᱲᱢᱚ ᱛᱮ ᱠᱷᱟᱹᱞᱤ ᱢᱮᱫ ᱱᱟᱣᱟ ᱛᱮᱫ ᱛᱟᱦᱮᱸ ᱠᱚᱜᱼᱟ, ᱩᱱ ᱡᱚᱠᱷᱟᱜ ᱫᱚᱢ ᱞᱟᱹᱭᱟ, "ᱤᱧ ᱫᱚ ᱵᱟᱝ ᱠᱟᱹᱱᱟᱹᱧ, ᱱᱩᱭ ᱫᱚ ᱤᱧ ᱫᱚ ᱵᱟᱝ ᱠᱟᱹᱱᱟᱹᱧ, ᱱᱚᱣᱟ ᱫᱚ ᱯᱷᱳᱴᱳ ᱠᱚ ᱮᱰᱤᱴ ᱠᱟᱜᱼᱟ AI ᱢᱟᱫᱽᱫᱷᱚᱢ ᱛᱮ, ᱟᱨᱴᱤᱯᱷᱤᱥᱤᱭᱟᱞ ᱤᱱᱴᱮᱞᱤᱡᱮᱱᱥ, ᱩᱱᱤ ᱱᱚᱣᱟ ᱠᱚᱫᱚᱭ ᱠᱟᱹᱢᱤ ᱠᱟᱜᱼᱟ, ᱩᱱᱤᱭᱟᱜ ᱠᱟᱨᱥᱟᱫᱤ ᱠᱟᱱᱟ, ᱩᱱᱤ ᱤᱧᱟᱹᱜ ᱤᱡᱽᱡᱚᱛᱮ ᱦᱟᱛᱟᱣ ᱠᱟᱜᱼᱟ, ᱩᱱᱤ ᱵᱞᱮᱠᱢᱮᱞᱤᱝ ᱤᱧ ᱠᱟᱱᱟᱭ, ᱤᱧ ᱫᱚ ᱵᱟᱝ ᱠᱟᱹᱱᱟᱹᱧ ᱱᱩᱭ ᱫᱚ᱾" ᱠᱚᱢᱮᱱᱴ ᱟᱠᱚ ᱦᱟᱱᱟ ᱱᱟᱣᱟ, ᱩᱱ ᱡᱚᱠᱷᱟᱜ ᱫᱚ ᱵᱟᱢ ᱨᱮᱵᱮᱱᱟ ᱟᱢ ᱠᱟᱱᱟᱢ ᱢᱮᱱᱛᱮ᱾ ᱜᱟᱛᱮ ᱠᱚ ᱯᱷᱳᱱ ᱠᱟᱛᱮ ᱢᱮᱛᱟ ᱠᱚᱣᱟ, "ᱦᱮᱸ, ᱱᱚᱣᱟ ᱫᱚ ᱮᱰᱤᱴ ᱢᱟᱫᱽᱫᱷᱚᱢ ᱛᱮ, ᱤᱧ ᱫᱚ ᱵᱟᱝ ᱠᱟᱹᱱᱟᱹᱧ᱾" ᱪᱮᱫᱟᱜ? ᱟᱢ ᱜᱮᱛᱚᱢ ᱞᱟᱹᱭᱮᱫ ᱛᱟᱦᱮᱸᱜᱼᱟ ᱤᱧ ᱠᱟᱹᱱᱟᱹᱧ, ᱱᱤᱛᱚᱜ ᱫᱚᱢ ᱞᱟᱹᱭᱮᱜᱼᱟ ᱤᱧ ᱫᱚ ᱵᱟᱝ ᱠᱟᱹᱱᱟᱹᱧ᱾ ᱱᱤᱛ ᱡᱩᱫᱤ ᱡᱟᱦᱟᱸᱭ ᱦᱚᱸ ᱞᱟᱸᱫᱟ ᱞᱟᱸᱫᱟ ᱛᱮᱠᱚ ᱠᱩᱞᱤ ᱢᱮᱭᱟ, "ᱟᱪᱪᱷᱟ, ᱚᱱᱟ ᱥᱟᱹᱲᱤ ᱟᱨ ᱚᱱᱟ ᱡᱟᱹᱠᱤᱴ ᱫᱚ ᱟᱢᱟᱜ ᱜᱮ?" "ᱦᱳᱭ, ᱤᱧᱟᱹᱜ ᱜᱮ, ᱱᱟᱣᱟᱱᱟᱜ ᱤᱧ ᱦᱟᱛᱟᱣ ᱠᱟᱜᱼᱟ᱾" ᱚᱱᱠᱟ ᱦᱟᱸᱜ ᱮᱢ ᱞᱟᱹᱭᱮᱜᱼᱟ ᱢᱚᱱᱮ ᱢᱚᱱᱮᱛᱮ, ᱟᱨ ᱵᱟᱠᱷᱟᱡ ᱫᱚ ᱢᱤᱢᱤᱫᱴᱟᱹᱝ ᱦᱚᱲ ᱫᱚ ᱚᱱᱠᱟ ᱮᱲᱮ ᱦᱚᱸᱠᱚ ᱞᱟᱹᱭᱟ᱾ ᱛᱟᱭᱚᱢ ᱵᱤᱫᱟᱹᱞ ᱫᱚ ᱦᱟᱸᱜ ᱩᱱ ᱡᱚᱠᱷᱟᱜ ᱫᱚ ᱵᱟᱢ ᱯᱟᱹᱛᱭᱟᱹᱜᱼᱟ᱾ ᱢᱮᱱᱫᱚ ᱱᱩᱭ ᱡᱩᱫᱤ ᱪᱚᱨᱚᱠᱮ ᱥᱟᱡᱟᱣ ᱫᱟᱲᱮᱭᱟᱵᱚᱱ ᱠᱟᱱᱟᱭ, ᱯᱚᱭᱮᱱᱴ ᱵᱩᱡᱷᱟᱹᱣ ᱛᱟᱵᱚᱱ ᱯᱮ, ᱱᱩᱭ AI ᱡᱩᱫᱤ, ᱟᱨᱴᱤᱯᱷᱤᱥᱤᱭᱟᱞ ᱤᱱᱴᱮᱞᱤᱡᱮᱱᱥ ᱡᱩᱫᱤ ᱪᱚᱨᱚᱠᱮ ᱥᱟᱡᱟᱣ ᱫᱟᱲᱮᱭᱟᱵᱚᱱ ᱠᱟᱱᱟᱭ, ᱟᱜᱟᱢ ᱫᱤᱱ ᱨᱮ ᱱᱩᱭ ᱜᱮ ᱤᱡᱽᱡᱚᱛ ᱦᱚᱸᱭ ᱦᱟᱛᱟᱣ ᱫᱟᱲᱮᱭᱟᱜ ᱛᱟᱵᱚᱱᱟᱭ, ᱵᱞᱮᱠᱢᱮᱞ ᱦᱚᱸᱭ ᱫᱟᱲᱮᱭᱟᱵᱚᱱᱟᱭ, ᱟᱨ ᱵᱟᱝ ᱟᱜᱟᱢ ᱫᱤᱱ ᱨᱮ ᱱᱩᱭ ᱚᱱᱟ ᱦᱚᱨ ᱨᱤᱱᱤᱡ ᱠᱚᱠᱚᱭ ᱡᱩᱜᱤ ᱦᱚᱸᱭ ᱥᱟᱡᱟᱣ ᱜᱚᱫ ᱠᱟᱵᱚᱱᱟᱭ᱾ ᱛᱚ ᱚᱱᱠᱟ ᱦᱚᱸ ᱦᱩᱭᱩᱜᱼᱟ ᱟᱜᱟᱢ ᱫᱤᱱ ᱨᱮ᱾ ᱱᱤᱛ ᱫᱚ AI ᱡᱟᱢᱟᱱᱟ ᱪᱟᱹᱞᱩᱭᱮᱱᱟ᱾ ᱱᱤᱛᱚᱜ, ᱢᱟᱲᱟᱝ ᱫᱚ ᱠᱚᱢᱯᱤᱭᱩᱴᱟᱨ ᱡᱩᱜᱽ ᱵᱚᱱ ᱞᱟᱹᱭᱮᱫ ᱛᱟᱦᱮᱸᱫ, ᱠᱚᱢᱯᱤᱭᱩᱴᱟᱨ ᱨᱮᱵᱚᱱ ᱡᱟᱦᱟᱱᱟᱜ ᱠᱚ ᱵᱚᱱ ᱠᱟᱹᱢᱤ ᱵᱟᱲᱟᱭᱮᱫ ᱛᱟᱦᱮᱸᱫ, ᱠᱟᱹᱴᱤᱡ ᱛᱟᱞᱟᱝ ᱴᱟᱭᱤᱢ, ᱢᱟᱱᱮ ᱛᱟᱞᱟ ᱜᱷᱚᱱᱴᱟ ᱠᱟᱹᱢᱤ ᱫᱚ 15 ᱢᱤᱱᱤᱴ ᱨᱮ ᱪᱟᱵᱟᱜ ᱠᱟᱱ ᱛᱟᱦᱮᱸᱫ᱾ ᱱᱤᱛᱚᱜ ᱫᱚ ᱚᱱᱟ ᱛᱟᱞᱟ ᱜᱷᱚᱱᱴᱟ ᱠᱟᱹᱢᱤ 15 ᱢᱤᱱᱤᱴ ᱨᱮ ᱚᱠᱟ ᱪᱟᱵᱟᱜ ᱠᱟᱱ ᱛᱟᱦᱮᱸᱫ ᱠᱚᱢᱯᱤᱭᱩᱴᱟᱨ ᱛᱮ, 15 ᱢᱤᱱᱤᱴ ᱠᱟᱹᱢᱤ ᱦᱚᱸ ᱱᱤᱛ ᱫᱚ ᱥᱩᱫᱷᱩ ᱥᱮᱠᱮᱱᱰ, 2-3 ᱥᱮᱠᱮᱱᱰ ᱨᱮ ᱪᱟᱵᱟᱜ ᱠᱟᱱᱟ᱾ ᱱᱩᱱᱟᱹᱜ ᱫᱷᱟᱹᱵᱤᱡ ᱥᱮᱴᱮᱨ ᱮᱱᱟ, ᱢᱟᱱᱮ AI ᱡᱟᱢᱟᱱᱟ᱾ ᱢᱟᱱᱮ ᱪᱮᱫ ᱤᱧ ᱞᱟᱹᱭᱟ, ᱟᱹᱰᱤ ᱟᱰᱵᱷᱟᱱᱥ ᱪᱟᱵᱟᱭᱮᱱᱟ᱾ ᱚᱱᱟ ᱠᱷᱟᱹᱛᱤᱨ ᱟᱹᱰᱤ ᱥᱟᱵᱫᱷᱟᱱ᱾ ᱛᱷᱚᱢᱵᱱᱮᱞ ᱨᱤᱧ ᱚᱞ ᱠᱟᱜᱼᱟ, ᱠᱩᱲᱤ ᱠᱚ ᱥᱟᱵᱫᱷᱟᱱ, ᱥᱟᱵᱫᱷᱟᱱ ᱛᱟᱦᱮᱱ ᱯᱮ᱾ ᱪᱮᱫᱟᱜ ᱥᱮ ᱱᱤᱛᱚᱜ ᱴᱨᱮᱱᱰᱤᱝ ᱨᱮ ᱢᱮᱱᱟᱜ ᱠᱟᱜᱼᱟ ᱠᱩᱲᱤ ᱠᱚᱣᱟᱜ ᱥᱟᱹᱲᱤ ᱡᱟᱹᱠᱮᱴ ᱢᱮᱪᱤᱝ ᱵᱟᱸᱫᱮ᱾ ᱛᱚ ᱨᱟᱹᱥᱠᱟᱹ ᱡᱟᱦᱟᱸ ᱞᱮᱠᱟ ᱵᱩᱡᱷᱟᱹᱜ ᱠᱟᱱᱟ ᱱᱤᱛᱚᱜ, ᱠᱩᱥᱤ ᱨᱟᱹᱥᱠᱟᱹ ᱟᱹᱰᱤ ᱪᱚᱨᱚᱠ ᱵᱩᱡᱷᱟᱹᱜ ᱠᱟᱱᱟ, ᱥᱮᱭᱟᱨ ᱠᱚ, ᱚᱱᱟ ᱯᱷᱳᱴᱳ ᱵᱮᱱᱟᱣ ᱠᱚ᱾ ᱟᱜᱟᱢ ᱫᱤᱱ ᱨᱮ ᱱᱩᱭ ᱜᱮ ᱦᱟᱸᱜ ᱢᱤᱫ ᱫᱤᱱ ᱦᱤᱞᱳᱜ ᱮ ᱨᱟᱜ ᱦᱚᱪᱚ ᱵᱚᱱᱟᱭ᱾ ᱟᱹᱰᱤ ᱦᱟᱦᱟᱲᱟ ᱵᱩᱡᱷᱟᱹᱜᱼᱟ ᱩᱱ ᱡᱚᱠᱷᱟᱜ, ᱟᱹᱰᱤ ᱫᱩᱠ ᱵᱩᱡᱷᱟᱹᱜᱼᱟ, ᱪᱮᱫ ᱵᱚᱱ ᱪᱤᱠᱟᱹᱭᱟ? ᱢᱟᱱᱮ ᱱᱤᱛ ᱟᱹᱰᱤ ᱥᱟᱵᱫᱷᱟᱱ, ᱟᱹᱰᱤᱜᱟᱱ ᱯᱷᱳᱴᱳ ᱚᱱᱠᱟᱱᱟᱜ ᱵᱷᱟᱭᱨᱟᱞᱚᱜ ᱠᱟᱱᱟ᱾ ᱛᱟᱞᱟᱨᱮ ᱢᱤᱫᱴᱟᱝ ᱤᱧ ᱫᱮᱠᱷᱟᱣᱟᱫ ᱯᱮ ᱛᱟᱦᱮᱸᱜᱼᱟ, ᱯᱟᱯᱟ ᱠᱤ ᱯᱚᱨᱤ ᱵᱷᱚᱫᱨᱚ ᱪᱟᱯᱨᱤ, ᱩᱱᱤ ᱠᱚ ᱯᱨᱮᱜᱱᱮᱱᱴ ᱠᱟᱫᱮᱭᱟ, ᱢᱟᱱᱮ AI ᱢᱟᱫᱽᱫᱷᱚᱢ ᱛᱮᱠᱚ ᱯᱨᱮᱜᱱᱮᱱᱴ ᱠᱟᱫᱮᱭᱟ᱾ ᱢᱟᱱᱮ ᱦᱟᱦᱟᱲᱟ ᱜᱮ ᱵᱩᱡᱷᱟᱹᱜ ᱠᱟᱱᱟ, ᱥᱟᱹᱨᱤ ᱞᱮᱠᱟᱢ ᱵᱩᱡᱷᱟᱹᱣ᱾ ᱛᱟᱨᱯᱚᱨᱮ ᱱᱚᱜᱼᱚᱭ ᱱᱤᱛ ᱦᱟᱸᱜ ᱡᱟᱦᱟᱸ ᱪᱟᱹᱞᱩ ᱟᱠᱟᱱᱟ ᱥᱟᱹᱲᱤ ᱡᱟᱠᱮᱴ ᱢᱮᱪᱤᱝ ᱵᱟᱸᱫᱮ, ᱱᱚᱣᱟ ᱦᱚᱸ ᱦᱟᱸᱜ ᱴᱷᱤᱠ ᱴᱷᱟᱠ ᱜᱮ ᱵᱩᱡᱷᱟᱹᱜ ᱠᱟᱱᱟ, ᱡᱷᱚᱛᱚᱱᱟᱜ ᱜᱮ ᱳᱠᱮ, ᱢᱟᱱᱮ ᱚᱠᱟ ᱦᱚᱸ ᱢᱟᱱᱮ ᱵᱟᱝ ᱴᱷᱤᱠᱟᱹᱜ ᱠᱟᱱᱟ ᱡᱮ ᱱᱚᱣᱟ ᱫᱚ ᱢᱟᱱᱮ ᱠᱷᱟᱹᱞᱤ ᱜᱮ ᱢᱮᱱᱛᱮ᱾ ᱯᱩᱨᱟᱹ ᱥᱟᱹᱨᱤ ᱞᱮᱠᱟ ᱜᱮ ᱵᱩᱡᱷᱟᱹᱜ ᱠᱟᱱᱟ, ᱚᱨᱤᱡᱤᱱᱟᱞ ᱯᱨᱚᱰᱟᱠᱴ ᱞᱮᱠᱟ ᱜᱮ ᱵᱩᱡᱷᱟᱹᱜ ᱠᱟᱱᱟ᱾ ᱟᱜᱟᱢ ᱫᱤᱱ ᱨᱮ ᱡᱚᱠᱷᱚᱱ ᱱᱚᱣᱟ ᱨᱮᱱᱟᱜ ᱜᱮ ᱚᱱᱠᱟᱱᱟᱜ ᱦᱤᱡᱩᱜᱼᱟ, ᱡᱟᱦᱟᱸ ᱞᱮᱠᱟᱧ ᱞᱟᱹᱭ ᱠᱮᱜᱼᱟ, ᱥᱟᱵᱟᱜ ᱦᱚᱲᱢᱚ, ᱵᱚᱦᱚᱜ ᱛᱮᱫ ᱟᱵᱚᱣᱟᱜ ᱛᱟᱦᱮᱸ ᱠᱚᱜᱼᱟ, ᱚᱱᱟ ᱦᱚᱸ ᱮᱠᱡᱟᱠᱴ 101%, 200% ᱯᱩᱨᱟᱹ ᱥᱟᱹᱨᱤ ᱞᱮᱠᱟ ᱜᱮ ᱧᱮᱞᱚᱜᱼᱟ᱾ ᱮᱰᱤᱴ ᱚᱸᱰᱮᱢ ᱞᱟᱹᱭ ᱨᱮᱦᱚᱸ ᱮᱰᱤᱴᱟᱜ ᱠᱟᱱᱟ, ᱤᱱᱠᱟᱹ ᱱᱚᱨᱢᱟᱞ ᱦᱚᱲ ᱫᱚ ᱵᱟᱠᱚ ᱯᱟᱹᱛᱭᱟᱹᱜᱼᱟ ᱱᱚᱣᱟ ᱫᱚ ᱮᱰᱤᱴᱟᱜ ᱠᱟᱱᱟ᱾ ᱟᱵᱚ ᱱᱚᱜᱼᱚᱭ ᱡᱟᱦᱟᱸ ᱛᱤᱱᱟᱹᱜ ᱠᱟᱛᱷᱟᱧ ᱞᱟᱹᱭᱮᱜᱼᱟ, ᱚᱠᱚᱭ ᱠᱚ ᱦᱟᱸᱜ ᱵᱟᱰᱟᱭ ᱵᱟᱞᱟ ᱫᱚᱠᱚ ᱞᱟᱹᱭᱟ ᱱᱚᱣᱟ ᱠᱚᱫᱚᱞᱮ ᱵᱟᱰᱟᱭ ᱜᱮᱭᱟ, ᱵᱟᱝ, ᱟᱹᱰᱤᱜᱟᱱ ᱵᱟᱝ ᱵᱟᱰᱟᱭ ᱦᱚᱲ ᱦᱮᱱᱟᱜ ᱵᱚᱱᱟ᱾ ᱛᱮᱦᱮᱧ ᱢᱤᱫᱴᱟᱝ ᱵᱷᱤᱰᱤᱭᱳᱧ ᱧᱮᱞ ᱠᱮᱜᱼᱟ ᱯᱷᱮᱥᱵᱩᱠ ᱨᱮ, ᱚᱱᱟ ᱫᱚ AI video ᱠᱟᱱᱟ᱾ ᱢᱤᱫᱴᱟᱝ ᱠᱩᱲᱤ ᱠᱟᱱᱟᱭ, ᱯᱩᱨᱟᱹ ᱥᱮᱠᱥᱤ ᱰᱨᱮᱥ ᱠᱚ ᱦᱚᱨᱚᱜ ᱦᱚᱪᱚ ᱠᱟᱫᱮᱭᱟ, ᱤᱱᱟᱹ ᱛᱟᱭᱚᱢ ᱚᱸᱰᱮ ᱨᱚᱲ ᱵᱟᱲᱟᱭᱮᱫᱼᱟᱭ ᱡᱮ ᱠᱟᱛᱷᱟ ᱱᱚᱰᱮ ᱤᱧ ᱱᱚᱝᱠᱟᱧ ᱦᱮᱡ ᱞᱮᱱᱟ ᱟᱨ ᱱᱚᱜᱼᱚ ᱱᱚᱣᱟ ᱠᱟᱹᱢᱤ ᱠᱚ ᱱᱤᱛᱚᱜ ᱤᱧ ᱠᱚᱨᱟᱣ ᱵᱟᱲᱟᱭᱮᱫᱼᱟ, ᱤᱧ ᱫᱚ ᱪᱟᱥ ᱦᱚᱯᱚᱱ, ᱢᱟᱱᱮ ᱪᱟᱹᱥᱤ ᱦᱚᱯᱚᱱ ᱠᱚᱫᱚ ᱟᱹᱰᱤ ᱡᱳᱨᱤᱧ ᱠᱩᱥᱤᱭᱟᱠᱚᱣᱟ, ᱢᱟᱱᱮ ᱟᱵᱚ ᱡᱟᱦᱟᱸᱭ ᱠᱚᱠᱚ ᱪᱟᱥᱮᱫᱼᱟ, ᱤᱧ ᱫᱚ ᱚᱞ ᱯᱟᱲᱦᱟᱣ ᱪᱟᱹᱠᱨᱤ ᱠᱚᱲᱟ ᱨᱮᱫᱚ ᱦᱟᱸᱜ ᱵᱟᱹᱧ ᱡᱟᱶᱟᱭᱚᱜᱼᱟ, ᱪᱟᱹᱥᱤ ᱠᱚᱲᱟ ᱨᱮᱜᱮᱧ ᱡᱟᱶᱟᱭᱚᱜᱼᱟ᱾ ᱵᱟᱯᱟ ᱠᱚᱢᱮᱱᱴ, ᱨᱤᱭᱮᱞ ᱠᱚᱢᱮᱱᱴ, ᱯᱷᱮᱠ ᱠᱚᱢᱮᱱᱴ ᱫᱚ ᱵᱟᱝᱟ, ᱨᱤᱭᱮᱞ ᱠᱚᱢᱮᱱᱴ᱾ ᱚᱸᱰᱮ ᱠᱚ ᱚᱞ ᱠᱟᱜᱼᱟ, ᱠᱚᱱᱴᱟᱠᱴ ᱱᱚᱢᱵᱚᱨ ᱮᱢᱚᱜ ᱛᱟᱢ, ᱤᱧ ᱦᱚᱸ ᱪᱟᱹᱥᱤ ᱦᱚᱯᱚᱱ ᱠᱟᱹᱱᱟᱹᱧ, ᱤᱧ ᱦᱚᱸ ᱵᱟᱯᱞᱟᱜ ᱥᱟᱱᱟᱧ ᱠᱟᱱᱟ ᱟᱢ ᱥᱟᱞᱟᱜ, ᱟᱹᱰᱤ ᱪᱚᱨᱚᱠᱮᱢ ᱧᱮᱞᱚᱜ ᱠᱟᱱᱟ, ᱥᱚ ᱠᱤᱭᱩᱴ, ᱟᱹᱰᱤ ᱯᱷᱟᱱᱴᱟᱥᱴᱤᱠ, ᱟᱹᱰᱤ ᱵᱤᱭᱩᱴᱤᱯᱷᱩᱞ, ᱚᱱᱮ ᱚᱱᱠᱟ ᱠᱚ ᱠᱚᱢᱮᱱᱴ ᱠᱟᱜᱼᱟ᱾ ᱢᱟᱱᱮ ᱚᱱᱮ ᱯᱮ ᱠᱚᱢᱮᱱᱴ ᱠᱟᱜ ᱫᱚ ᱚᱠᱚᱭ ᱴᱷᱮᱡ ᱥᱮᱴᱮᱨᱚᱜ ᱠᱟᱱᱟ? ᱚᱠᱚᱭ ᱦᱚᱲᱮ ᱵᱮᱱᱟᱣ ᱠᱟᱜᱼᱟ ᱩᱱᱤ ᱫᱚᱭ ᱯᱟᱲᱦᱟᱣ ᱛᱤᱭᱳᱜᱟᱭ ᱥᱮ ᱵᱟᱝᱟ? ᱟᱯᱮ ᱡᱟᱦᱟᱸ ᱵᱷᱤᱰᱤᱭᱳ ᱧᱮᱞ ᱠᱟᱛᱮ ᱯᱮ ᱠᱚᱢᱮᱱᱴ ᱠᱟᱜᱼᱟ, ᱚᱱᱟ ᱫᱚ ᱚᱨᱤᱡᱤᱱᱟᱞ ᱵᱷᱤᱰᱤᱭᱳ ᱫᱚ ᱵᱟᱝ ᱠᱟᱱᱟ, ᱚᱱᱟ ᱫᱚ AI video ᱠᱟᱱᱟ᱾ ᱩᱱᱤ ᱢᱟ AI ᱛᱮᱠᱚ ᱨᱚᱲ ᱦᱚᱪᱚᱭᱮ ᱠᱟᱱᱟ ᱯᱷᱳᱴᱳ ᱜᱮ, ᱚᱱᱟ ᱪᱮᱛᱟᱱ ᱨᱮ ᱩᱱᱟᱹᱜ ᱴᱟᱭᱤᱢ ᱣᱮᱥᱴ ᱠᱟᱛᱮ ᱦᱟᱹᱱᱤ ᱯᱮ ᱩᱭᱩᱝ ᱠᱟᱛᱮ ᱛᱮ ᱦᱟᱸᱰᱮ ᱯᱮ ᱠᱚᱢᱮᱱᱴ ᱮᱫ᱾ ᱢᱟᱱᱮ ᱦᱚᱲ ᱵᱟᱠᱚ ᱴᱷᱤᱠᱟᱹ ᱫᱟᱲᱮᱭᱟᱜ ᱠᱟᱱᱟ ᱱᱚᱣᱟ ᱫᱚ AI ᱠᱟᱱᱟ ᱥᱮ ᱱᱚᱣᱟ ᱫᱚ ᱯᱷᱮᱠ ᱠᱟᱱᱟ᱾ ᱡᱚᱛᱚ ᱜᱮ ᱚᱨᱤᱡᱤᱱᱟᱞ ᱞᱮᱠᱟ ᱜᱮ ᱧᱮᱞᱚᱜ ᱠᱟᱱᱟ᱾ ᱚᱱᱠᱟ ᱜᱮ ᱱᱤᱛᱚᱜ ᱡᱟᱦᱟᱸ ᱯᱷᱳᱴᱳ ᱠᱚ ᱵᱷᱟᱭᱨᱟᱞᱚᱜ ᱠᱟᱱᱟ, ᱚᱨᱤᱡᱤᱱᱟᱞ ᱞᱮᱠᱟ ᱜᱮ ᱧᱮᱞᱚᱜ ᱠᱟᱱᱟ᱾ ᱟᱜᱟᱢ ᱫᱤᱱ ᱨᱮ ᱡᱟᱦᱟᱸ ᱠᱚ ᱵᱷᱟᱭᱨᱟᱞᱚᱜᱼᱟ, ᱚᱱᱟ ᱠᱚᱦᱚᱸ ᱚᱨᱤᱡᱤᱱᱟᱞ ᱞᱮᱠᱟ ᱜᱮ ᱧᱮᱞᱚᱜᱼᱟ᱾ ᱟᱫᱚ ᱩᱱ ᱡᱚᱠᱷᱟᱡ ᱪᱮᱫ ᱪᱤᱠᱟᱹᱜᱼᱟ, ᱚᱱᱟ ᱫᱚ ᱦᱟᱸᱜ ᱵᱚᱱ ᱧᱮᱞᱟ᱾ ᱧᱮᱞ ᱞᱮᱠᱷᱟᱱ ᱪᱮᱫ ᱪᱤᱠᱟᱹᱜ ᱠᱟᱱᱟ, ᱤᱱᱟᱹ ᱛᱟᱭᱚᱢ ᱚᱱᱟ ᱨᱮᱱᱟᱜ ᱵᱷᱤᱰᱤᱭᱳ ᱦᱟᱸᱜ ᱤᱧ ᱟᱹᱜᱩᱭᱟ, ᱪᱮᱫ ᱪᱤᱠᱟᱹᱜ ᱠᱟᱱᱟ ᱚᱵᱚᱥᱛᱷᱟ, ᱚᱠᱚᱭ ᱠᱚᱣᱟᱜ ᱥᱟᱝᱜᱷᱟᱛᱤᱠ ᱠᱷᱟᱛᱟᱨᱱᱟᱠ ᱥᱮᱱ ᱪᱟᱞᱟᱜ ᱠᱟᱱᱟ ᱥᱮ ᱴᱷᱤᱠ ᱴᱷᱟᱠ ᱜᱮᱭᱟ ᱦᱟᱸᱜ, ᱚᱱᱟ ᱫᱚ ᱛᱟᱭᱚᱢ ᱵᱤᱫᱟᱹᱞ ᱵᱚᱱ ᱨᱚᱯᱚᱲᱟ᱾ ᱟᱫᱚ ᱯᱷᱤᱭᱩᱪᱟᱨ ᱨᱮᱱᱟᱜ ᱠᱟᱹᱴᱤᱡ ᱛᱟᱞᱟᱝ ᱩᱭᱦᱟᱹᱨ ᱛᱤᱭᱳᱜ ᱠᱟᱛᱷᱟ ᱦᱟᱸᱜ ᱤᱧ ᱞᱟᱹᱭ ᱥᱚᱫᱚᱨ ᱠᱮᱜᱼᱟ᱾ ᱠᱚᱢᱮᱱᱴ ᱛᱟᱵᱚᱱ ᱯᱮ ᱥᱟᱱᱟᱢ ᱞᱮᱠᱟᱱᱟᱜ ᱱᱚᱝᱠᱟᱱ ᱜᱷᱚᱴᱚᱱᱟ ᱠᱚ ᱜᱷᱚᱴᱟᱜ ᱥᱮ ᱵᱟᱝᱟ ᱟᱜᱟᱢ ᱫᱤᱱ ᱨᱮ, ᱡᱟᱦᱟᱸ ᱠᱚ ᱠᱟᱛᱷᱟᱧ ᱞᱟᱹᱭ ᱥᱚᱫᱚᱨ ᱠᱮᱜᱼᱟ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮᱧ ᱢᱩᱪᱟᱹᱫᱮᱜᱼᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾